ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱞᱟᱥᱤᱠᱵᱟᱫ ᱥᱮ ᱠᱞᱟᱥᱤᱥᱤᱡᱚᱢ᱾ ᱱᱚᱣᱟ ᱵᱷᱤᱰᱤᱭᱳ ᱫᱚᱧ ᱵᱮᱱᱟᱣᱟ ᱟᱯᱮ ᱨᱤᱠᱩᱭᱮᱥᱴ ᱛᱮ, ᱠᱚᱢᱮᱱᱴ ᱥᱮᱠᱥᱚᱱ ᱨᱮ ᱱᱚᱣᱟ ᱵᱷᱤᱰᱤᱭᱳ ᱵᱮᱱᱟᱣ ᱞᱟᱹᱜᱤᱫ ᱯᱮ ᱨᱤᱠᱩᱭᱮᱥᱴ ᱞᱤᱫᱤᱧᱟ, ᱛᱚ ᱚᱱᱟ ᱠᱷᱟᱹᱛᱤᱨ ᱱᱚᱣᱟ ᱵᱷᱤᱰᱤᱭᱳᱧ ᱵᱮᱱᱟᱣᱮᱫᱼᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱠᱞᱟᱥᱤᱠᱵᱟᱫ ᱥᱮ ᱠᱞᱟᱥᱤᱥᱤᱡᱚᱢ ᱫᱚ ᱚᱠᱟ ᱠᱚ ᱢᱮᱛᱟᱜ ᱠᱟᱱᱟ? ᱵᱤᱪᱷᱱᱟᱹᱣ ᱛᱮ ᱚᱞ ᱢᱮ᱾ ᱛᱮᱞᱟ, ᱥᱟᱶᱦᱮᱫ ᱡᱮᱜᱮᱛ ᱨᱮ ᱱᱤᱛ ᱟᱹᱰᱤᱜᱟᱱ ᱵᱟᱫ ᱧᱮᱞᱚᱜᱚᱜ ᱠᱟᱱᱟ᱾ ᱢᱤᱢᱤᱫ ᱞᱮᱠᱟᱱ ᱜᱚᱱᱚᱝ ᱤᱫᱤ ᱠᱟᱛᱮ ᱚᱱᱟ ᱫᱚ ᱥᱟᱶᱦᱮᱫ ᱴᱟᱝ ᱦᱟᱹᱴᱤᱧ ᱟᱨ ᱧᱩᱛᱩᱢ ᱮᱢ ᱨᱮ ᱟᱞᱜᱟ ᱟᱠᱟᱫᱼᱟᱭ᱾ ᱠᱞᱟᱥᱤᱠᱵᱟᱫ ᱚᱱᱠᱟᱱ ᱢᱤᱫᱴᱟᱝ ᱦᱟᱹᱴᱤᱧ ᱠᱟᱱᱟ, ᱡᱟᱦᱟᱸ ᱥᱮᱬᱟᱦᱟ ᱵᱷᱟᱹᱜᱤᱭᱟᱜ ᱨᱮᱭᱟᱜ ᱫᱚᱲ ᱦᱚᱸ ᱩᱨᱩᱢᱮ ᱮᱢᱟ᱾ ᱠᱞᱟᱥᱤᱠ ᱟᱹᱲᱟᱹ ᱢᱟᱲᱟᱝ ᱫᱚ ᱥᱟᱶᱦᱮᱫ ᱞᱟᱹᱜᱤᱫ ᱵᱟᱭ ᱵᱮᱵᱷᱟᱨᱚᱜ ᱠᱟᱱ ᱛᱟᱦᱮᱸᱫ᱾ ᱱᱚᱣᱟ ᱫᱚ ᱨᱳᱢ ᱨᱮᱭᱟᱜ ᱟᱹᱲᱟᱹ ᱠᱞᱟᱥᱤᱠᱟᱥ ᱠᱷᱚᱱ ᱡᱟᱱᱟᱢ ᱟᱠᱟᱱᱟ᱾ ᱤᱱᱟᱹ ᱛᱟᱭᱚᱢ ᱫᱚᱥᱟᱨ ᱥᱚᱛᱚᱠ ᱨᱮ ᱟᱣᱞᱚᱥ ᱡᱮᱞᱤᱭᱟᱥ ᱧᱩᱛᱩᱢᱟᱱ ᱢᱤᱫ ᱨᱚᱱᱚᱲᱢᱟᱱ ᱥᱠᱨᱤᱯᱴᱚᱨ ᱠᱞᱟᱥᱤᱠᱟᱥ ᱟᱨ ᱥᱠᱨᱤᱯᱴᱚᱨ ᱯᱨᱳᱞᱮᱴᱮᱨᱤᱭᱟᱥ ᱢᱩᱫᱽᱨᱮ ᱯᱷᱚᱨᱚᱠ ᱮ ᱩᱫᱩᱜ ᱟᱠᱟᱫᱼᱟ, ᱡᱟᱦᱟᱸ ᱫᱚ ᱠᱞᱟᱥᱤᱠᱟᱞ ᱟᱨ ᱯᱨᱳᱞᱮᱴᱮᱨᱤᱭᱟᱱ ᱚᱱᱚᱞᱤᱭᱟᱹ ᱢᱩᱫᱽ ᱨᱮᱭᱟᱜ ᱠᱟᱱᱟ᱾ ᱪᱮᱛᱟᱱ ᱨᱮᱭᱟᱜ ᱵᱟᱱᱟᱨ ᱟᱹᱲᱟᱹ ᱜᱮ ᱨᱳᱢᱟᱱᱴᱤᱠᱥ ᱟᱭᱤᱱ ᱠᱟᱱᱟ᱾ ᱩᱱᱫᱚ ᱨᱳᱢᱟᱱ ᱨᱤᱱ ᱵᱤᱥᱛᱤᱴᱤᱠᱥ ᱮᱢ ᱠᱚᱫᱚ ᱠᱞᱟᱥᱤᱠᱟᱥ ᱠᱚ ᱢᱮᱛᱟ ᱟᱠᱚ ᱠᱟᱱ ᱛᱟᱦᱮᱸᱫ ᱟᱨ ᱢᱤᱫ ᱥᱤᱢᱟᱹ ᱠᱷᱚᱱ ᱞᱟᱛᱟᱨ ᱮᱢᱤᱡ ᱠᱚᱫᱚ ᱯᱨᱳᱞᱮᱴᱮᱨᱤᱭᱟᱥ᱾ ᱛᱟᱭᱚᱢ ᱫᱟᱨᱟᱢ ᱜᱨᱤᱠ ᱟᱨ ᱨᱳᱢ ᱨᱤᱱ ᱦᱳᱢᱟᱨ ᱟᱨ ᱵᱷᱟᱨᱡᱤᱞ ᱚᱞᱟᱜ ᱥᱤᱨᱤᱡᱽ ᱫᱚ ᱠᱞᱟᱥᱤᱠᱟᱞ ᱠᱚ ᱢᱮᱛᱟᱜᱟᱫᱼᱟ᱾ ᱚᱱᱟ ᱛᱟᱭᱚᱢ ᱡᱟᱦᱟᱸᱭ ᱤᱝᱨᱮᱡᱽ ᱚᱱᱚᱞᱤᱭᱟᱹ ᱜᱮ ᱱᱮᱛᱟᱨᱤᱡᱟᱜ ᱦᱚᱨᱟ ᱠᱚ ᱯᱟᱸᱡᱟ ᱠᱮᱫᱼᱟ, ᱩᱱᱠᱩᱣᱟᱜ ᱥᱟᱶᱦᱮᱫ ᱦᱚᱸ ᱠᱞᱟᱥᱤᱠᱟᱞ ᱦᱩᱭ ᱮᱱᱟ᱾ ᱟᱨᱦᱚᱸ ᱚᱱᱠᱟᱱ ᱟᱹᱰᱤᱜᱟᱱ ᱚᱱᱚᱞᱤᱭᱟᱹ ᱠᱚ ᱚᱰᱚᱠᱮᱱ ᱠᱷᱟᱱ ᱵᱷᱟᱹᱜᱤᱭᱟᱜ ᱥᱟᱶᱦᱮᱫ ᱧᱩᱛᱩᱢᱮᱱᱟ᱾ ᱠᱞᱟᱥᱤᱠ ᱮᱦᱚᱵ ᱛᱷᱚᱠ ᱨᱮ ᱵᱟᱭᱵᱮᱞ, ᱟᱵᱮᱥᱛᱟ, ᱤᱞᱤᱭᱳᱰ ᱟᱨ ᱮᱱᱮᱰ ᱠᱚ ᱠᱞᱟᱥᱤᱠ ᱧᱩᱛᱩᱢᱮᱱᱟ᱾ ᱢᱤᱫᱴᱟᱝ ᱡᱟᱹᱛᱤᱭᱟᱜ ᱥᱟᱶᱦᱮᱫ ᱨᱮ ᱚᱱᱠᱟᱜᱮ ᱢᱤᱫᱴᱟᱝ ᱥᱚᱱᱮᱨ ᱚᱠᱛᱚ ᱥᱮᱴᱮᱨᱚᱜᱼᱟ, ᱡᱟᱦᱟᱸ ᱡᱚᱦᱚᱜ ᱟᱹᱰᱤᱜᱟᱱ ᱱᱟᱯᱟᱭ ᱥᱟᱶᱦᱮᱫ ᱩᱪᱷᱟᱹᱱᱚᱜᱼᱟ᱾ ᱵᱤᱪᱟᱹᱨᱤᱭᱟᱹ ᱠᱚ ᱚᱱᱟ ᱛᱩᱞᱟᱹᱡᱚᱠᱷᱟ ᱠᱟᱛᱮ ᱧᱩᱛᱩᱢ ᱟᱫᱟ ᱠᱚ ᱠᱞᱟᱥᱤᱠ, ᱡᱮᱢᱚᱱ ᱫᱟᱱᱛᱮᱭᱟᱜ ᱚᱠᱛᱚ ᱠᱚ ᱤᱴᱟᱞᱤ ᱨᱮᱭᱟᱜ ᱠᱞᱟᱥᱤᱠ ᱱᱟᱝ, ᱚᱜᱟᱥᱴᱟᱥ ᱟᱜ ᱥᱟᱥᱚᱱᱠᱟᱞ ᱨᱳᱢ ᱨᱮᱭᱟᱜ ᱠᱞᱟᱥᱤᱠ ᱱᱟᱝ, ᱯᱷᱨᱟᱱᱥ ᱨᱮᱭᱟᱜ ᱞᱩᱭᱤᱥ 14 ᱟᱜ ᱱᱟᱝ ᱫᱚ ᱠᱞᱟᱥᱤᱠ ᱱᱟᱝ, ᱤᱝᱞᱮᱱᱰ ᱨᱮ ᱨᱟᱱᱤ ᱟᱱᱤᱭᱟᱜ ᱚᱠᱛᱚ ᱫᱚ ᱠᱞᱟᱥᱤᱠ ᱱᱟᱝ ᱟᱨ ᱥᱚᱝᱥᱠᱨᱤᱛ ᱨᱮ ᱠᱟᱞᱤᱫᱟᱥ ᱡᱚᱦᱚᱜᱟᱜ᱾ ᱩᱰᱤᱭᱟᱹ ᱨᱮ ᱢᱚᱫᱽᱫᱷᱚ ᱡᱩᱜᱽ ᱟᱨ ᱟᱵᱚᱣᱟᱜ ᱨᱮ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱥᱭᱟᱢ ᱥᱩᱱᱫᱚᱨ ᱦᱮᱢᱵᱨᱚᱢ ᱚᱠᱛᱚ ᱫᱚ ᱠᱞᱟᱥᱤᱠ ᱢᱮᱱᱛᱮ ᱧᱩᱛᱩᱢ ᱟᱠᱟᱱᱟ᱾ ᱤᱝᱞᱤᱥ ᱠᱚᱵᱤ ᱠᱚ ᱢᱩᱫᱽᱨᱮ 1000 ᱨᱮ ᱢᱤᱫ ᱞᱮᱠᱟᱱ ᱵᱚᱫᱚᱞ ᱧᱮᱞ ᱮᱱᱟ᱾ ᱢᱮᱴᱟᱯᱷᱤᱡᱤᱠᱮᱞ ᱦᱟᱛᱟᱝ ᱢᱩᱲᱟᱹᱱ ᱵᱚᱸᱜᱟ ᱵᱩᱨᱩ ᱤᱫᱤ ᱠᱟᱛᱮᱭᱟ᱾ ᱚᱱᱚᱬᱦᱮ ᱟᱹᱰᱤ ᱠᱟᱡᱟᱠ ᱜᱮ ᱧᱮᱞ ᱮᱱᱟ᱾ ᱢᱟᱨᱮ ᱥᱟᱶᱦᱮᱫ ᱠᱷᱚᱱ ᱜᱨᱤᱠ ᱟᱨ ᱞᱟᱴᱤᱱ ᱨᱮᱭᱟᱜ ᱠᱞᱟᱥᱤᱠ ᱜᱩᱱ ᱠᱚ ᱦᱟᱛᱟᱣ ᱠᱮᱫᱼᱟ᱾ ᱚᱱᱠᱟᱜᱮ ᱥᱤᱱᱮᱠᱟ ᱴᱨᱟᱡᱮᱰᱤ, ᱯᱞᱟᱴᱥ ᱴᱮᱨᱮᱱᱥ ᱠᱚᱢᱮᱰᱤ, ᱵᱷᱟᱨᱡᱤᱞ ᱮᱯᱤᱠ ᱯᱟᱥᱴᱳᱨᱟᱞ ᱟᱨ ᱡᱩᱵᱷᱮᱱᱟᱞ ᱥᱟᱴᱟᱭᱟᱨ ᱠᱚ ᱧᱮᱞ ᱮᱱᱟ᱾ ᱮᱰᱢᱚᱱᱰ ᱭᱟᱨᱚᱞ ᱟᱨ ᱥᱟᱨ ᱡᱚᱱ ᱰᱮᱱᱦᱟᱢ ᱱᱚᱣᱟ ᱦᱩᱞ ᱮᱦᱚᱵ ᱠᱟᱛᱮ ᱢᱮᱴᱟᱯᱷᱤᱡᱤᱠᱮᱞ ᱵᱤᱨᱩᱫᱷ ᱛᱮ ᱠᱞᱟᱥᱤᱠ ᱥᱤᱨᱡᱚᱱ ᱞᱟᱹᱜᱤᱫ ᱠᱤᱱ ᱚᱞ ᱠᱮᱫᱼᱟ᱾ ᱥᱟᱶᱦᱮᱫ ᱫᱚ ᱜᱟᱰᱟ ᱫᱟᱜ ᱞᱮᱠᱟ ᱥᱚᱠᱚᱲ ᱵᱚᱠᱚᱲ ᱞᱤᱸᱜᱤᱱ ᱠᱟᱱᱛᱮ ᱟᱹᱰᱤ ᱡᱮᱠᱷᱟ ᱟᱡᱟᱜ ᱦᱚᱨᱮ ᱵᱚᱫᱚᱞᱟ᱾ ᱮᱞᱤᱡᱟᱵᱮᱛᱷᱟᱱ ᱚᱱᱚᱞᱤᱭᱟᱹ ᱠᱚ ᱡᱟᱹᱛᱤᱭᱟᱹᱨᱤ ᱨᱳᱢᱟᱱᱴᱤᱠ ᱫᱤᱥᱟᱹ ᱟᱨ ᱢᱤᱫ ᱞᱮᱠᱟᱱ ᱥᱟᱱᱟ ᱛᱮᱠᱚ ᱜᱟᱵᱟᱱ ᱞᱮᱱᱟ᱾ ᱚᱱᱟᱛᱮ ᱯᱟᱨᱥᱟᱞ ᱨᱮᱭᱟᱜ ᱪᱚᱨᱚᱠ ᱠᱷᱟᱹᱛᱤᱨ ᱟᱠᱚᱣᱟᱜ ᱚᱞ ᱨᱮ ᱪᱮᱴᱠᱟᱞ ᱟᱨ ᱱᱟᱣᱟ ᱯᱚᱱ ᱯᱷᱩᱴᱟᱹᱣ ᱨᱟᱠᱟᱵ ᱞᱮᱱᱟ᱾ ᱩᱱ ᱡᱮᱠᱷᱟ ᱜᱮ ᱨᱟᱡᱽ ᱟᱹᱨᱤ ᱠᱷᱚᱱ ᱫᱤᱥᱚᱢ ᱫᱩᱞᱟᱹᱲ ᱟᱨ ᱥᱟᱶᱦᱮᱫ ᱠᱷᱚᱱ ᱨᱤᱦᱤᱴ ᱥᱟᱦᱟᱣ ᱧᱮᱞ ᱮᱱᱟ᱾ ᱚᱱᱚᱬᱦᱤᱭᱟᱹ ᱠᱚ ᱠᱷᱟᱹᱞᱤ ᱦᱮᱱᱟᱜᱟᱜ ᱪᱟᱧᱪᱟ ᱛᱮ ᱵᱟᱝ ᱠᱟᱛᱮ ᱵᱮᱱᱟᱣᱟᱜ, ᱵᱷᱚᱲᱠᱟᱱᱟᱜ, ᱵᱟᱝ ᱥᱟᱹᱨᱤᱭᱟᱱᱟᱜ ᱠᱚ ᱥᱟᱶᱦᱮᱫ ᱨᱮ ᱴᱷᱟᱶ ᱠᱚ ᱮᱢᱟᱦᱟᱫᱼᱟ᱾ ᱥᱩᱥᱟᱹᱨ ᱱᱟᱝ ᱯᱩᱨᱤᱛᱟᱱ ᱮᱡᱽ ᱨᱮ ᱚᱱᱟᱜᱮ ᱥᱟᱶᱦᱮᱫ ᱨᱮᱭᱟᱜ ᱥᱤᱵᱤᱞ᱾ ᱛᱟᱭᱚᱢ ᱟᱨᱦᱚᱸ ᱚᱱᱚᱞᱤᱭᱟᱹ ᱠᱚ ᱵᱤᱥᱛᱤ ᱞᱟᱹᱭ ᱟᱨ ᱵᱟᱝ ᱟᱱᱟᱜ ᱞᱟᱦᱟᱭ ᱵᱤᱨᱩᱫᱷ ᱨᱮᱠᱚ ᱵᱮᱨᱮᱫ ᱮᱱᱟ᱾ ᱟᱠᱚᱣᱟᱜ ᱢᱮᱱᱫᱚ ᱚᱱᱚᱬᱦᱮ ᱫᱚ ᱢᱤᱫᱴᱟᱝ ᱢᱚᱦᱰᱟ ᱛᱮᱜᱮ ᱥᱮᱱᱚᱜ ᱢᱟ᱾ ᱚᱱᱟ ᱨᱮᱱ ᱟᱹᱭᱩᱨᱤᱡ ᱞᱮᱠᱟᱛᱮ ᱯᱷᱨᱟᱱᱥ ᱨᱤᱱ ᱵᱳᱞᱤᱭᱩ ᱟᱨ ᱨᱟᱯᱤᱱ ᱢᱤᱫᱴᱟᱝ ᱦᱚᱨ ᱩᱫᱩᱜ ᱠᱟᱛᱮ ᱦᱳᱨᱮᱥ ᱟᱨ ᱮᱨᱤᱥᱴᱳᱴᱚᱞᱟᱜ ᱦᱚᱨᱟᱜ ᱧᱟᱢ ᱛᱩᱫ ᱠᱤᱱ ᱫᱟᱹᱵᱤ ᱞᱮᱫᱟ᱾ ᱮᱞᱤᱡᱟᱵᱮᱛᱷᱟᱱ ᱰᱨᱟᱢᱟ ᱨᱮ ᱠᱞᱟᱥᱤᱠ ᱨᱮᱭᱟᱜ ᱪᱚᱨᱚᱠ ᱵᱮᱱᱟᱣ ᱦᱚᱨ ᱥᱟᱶᱛᱮ ᱩᱫᱩᱜ ᱥᱚᱫᱚᱨ ᱨᱮ ᱯᱷᱩᱨᱪᱟᱹ ᱯᱷᱩᱨᱪᱤ ᱡᱤᱱᱤᱥ ᱫᱚ ᱧᱮᱞᱚᱜᱚᱜᱼᱟ᱾ ᱚᱱᱟᱜᱮ ᱛᱟᱦᱮᱸ ᱠᱟᱱᱟ ᱜᱨᱤᱥ ᱟᱨ ᱨᱳᱢ ᱨᱮᱭᱟᱜ ᱰᱨᱟᱢᱟ ᱨᱮᱦᱚᱸ᱾ ᱠᱞᱟᱥᱤᱠ ᱞᱟᱹᱜᱤᱫ ᱛᱮ ᱯᱳᱯ ᱟᱨ ᱡᱚᱱᱥᱚᱱᱟᱜ ᱫᱤᱥᱟᱹ ᱫᱚ ᱚᱱᱠᱟᱱ ᱥᱟᱶᱦᱮᱫ ᱡᱟᱦᱟᱸ ᱛᱟᱞᱟᱛᱮ ᱡᱤᱭᱚᱱ ᱨᱮᱭᱟᱜ ᱟᱹᱰᱤ ᱢᱤᱦᱤ ᱟᱨ ᱟᱸᱪᱮᱞ ᱩᱭᱦᱟᱹᱨ ᱛᱟᱦᱮᱸ ᱠᱚᱜᱼᱟ᱾ ᱡᱟᱦᱟᱸ ᱛᱤᱱ ᱨᱮ ᱢᱤᱫᱴᱟᱝ ᱥᱟᱶᱛᱟ ᱥᱟᱶᱟᱨᱚᱜᱼᱟ ᱟᱨ ᱟᱡᱟᱜ ᱯᱟᱹᱨᱥᱤ ᱯᱟᱠᱚᱲᱚᱜᱼᱟ, ᱩᱱᱨᱮ ᱠᱞᱟᱥᱤᱠ ᱥᱟᱶᱦᱮᱫ ᱫᱚ ᱡᱟᱱᱟᱢᱚᱜᱼᱟ᱾ ᱩᱱ ᱮᱱᱟᱝ ᱜᱮ ᱢᱤᱫ ᱦᱚᱲᱟᱜ ᱵᱷᱟᱵᱽ, ᱦᱚᱲ ᱞᱟᱹᱜᱤᱫᱟᱜ ᱫᱩᱞᱟᱹᱲ ᱟᱨ ᱥᱟᱹᱨᱤᱭᱟᱜ ᱫᱚ ᱯᱷᱚᱴᱮᱞᱚᱜᱼᱟ᱾ ᱡᱤᱭᱚᱱ ᱨᱮᱭᱟᱜ ᱩᱭᱦᱟᱹᱨ ᱥᱩᱢᱩᱝᱟᱜ ᱯᱟᱹᱛᱭᱟᱹᱣ ᱥᱟᱶᱛᱮ ᱟᱹᱭᱩᱨ ᱜᱟᱱᱟᱜ ᱥᱟᱸᱫᱮᱥ ᱪᱷᱟᱨᱟᱣᱚᱜᱼᱟ᱾ ᱴᱤ ᱮᱥ ᱤᱞᱤᱭᱚᱴ ᱫᱚ ᱠᱞᱟᱥᱤᱥᱤᱡᱚᱢ ᱯᱮᱱᱮᱨᱮᱡ ᱟᱨ ᱟᱹᱨᱤ ᱞᱮᱠᱟᱛᱮ ᱦᱟᱛᱟᱣ ᱟᱠᱟᱫᱟᱭ᱾ ᱚᱱᱠᱟᱜᱮ ᱢᱤᱫ ᱦᱟᱛᱟᱝ ᱛᱩᱱᱩᱢᱤᱡ ᱮᱯᱷ ᱮᱞ ᱞᱩᱠᱟᱥ ᱮ ᱢᱮᱱ ᱟᱠᱟᱫᱟ, ᱱᱚᱣᱟ ᱫᱚ ᱢᱤᱫ ᱥᱩᱯᱟᱨ ᱤᱜᱳ ᱨᱮᱭᱟᱜ ᱥᱚᱱᱚᱫᱚᱨ᱾ ᱟᱵᱚᱣᱟᱜ ᱥᱟᱶᱛᱟ ᱟᱹᱨᱤ ᱪᱤᱲᱤ ᱜᱮ ᱠᱞᱟᱥᱤᱠ ᱡᱟᱦᱟᱸ ᱥᱟᱹᱨᱤ ᱮᱲᱮᱭᱟᱱ ᱥᱟᱶᱛᱟ ᱦᱟᱜ ᱩᱭᱦᱟᱹᱨ ᱨᱩᱯ ᱮ ᱮᱢᱟᱦᱟᱭᱟ᱾ ᱰᱟᱵᱽᱞᱤᱭᱩ ᱟᱨ ᱜᱚᱰᱢᱮᱱ ᱮ ᱢᱮᱱ, ᱡᱟᱭ ᱫᱤᱱ ᱞᱟᱹᱜᱤᱫ ᱜᱚᱱᱚᱝ ᱟᱱᱟᱜ ᱥᱚᱱᱚᱫᱚᱨ ᱟᱨ ᱥᱟᱹᱨᱤᱭᱟᱜ ᱞᱟᱹᱜᱤᱫ ᱢᱟᱹᱱ ᱥᱟᱶᱛᱮ ᱥᱩᱞᱩᱠ ᱟᱨ ᱵᱟᱨᱟᱵᱟᱹᱨᱤ ᱜᱮᱭᱟᱱ ᱮ ᱮᱢᱟ᱾ ᱴᱟᱴᱠᱟ ᱢᱟᱴᱠᱟ ᱩᱭᱦᱟᱹᱨ ᱦᱩᱭᱩᱜ ᱠᱟᱱᱟ ᱱᱚᱣᱟ ᱨᱮᱭᱟᱜ ᱡᱤᱣᱤ᱾ ᱟᱹᱰᱤ ᱪᱚᱴ ᱟᱜ ᱥᱚᱛ ᱜᱮ ᱱᱚᱣᱟ ᱨᱮᱭᱟᱜ ᱡᱤᱭᱚᱱ᱾ ᱠᱞᱟᱥᱤᱠ ᱥᱟᱶᱦᱮᱫ ᱨᱮᱭᱟᱜ ᱫᱚ ᱠᱟᱛᱷᱟ ᱠᱟᱹᱦᱱᱤ ᱟᱹᱰᱤ ᱫᱷᱤᱨᱫᱷᱟᱨ ᱵᱷᱟᱵᱽ ᱛᱟᱭ ᱫᱟᱨᱦᱟ, ᱯᱟᱹᱨᱥᱤ ᱟᱨ ᱟᱹᱲᱛᱤ ᱜᱟᱵᱮᱭᱟᱱᱟ᱾ ᱯᱟᱹᱨᱥᱤ ᱨᱮ ᱛᱟᱦᱮᱸ ᱠᱚᱜᱼᱟ ᱴᱚᱥᱚᱠ ᱫᱩᱞᱟᱹᱲ, ᱥᱩᱢᱩᱝ ᱟᱜ ᱠᱟᱛᱷᱟ ᱪᱤ ᱥᱩᱢᱩᱝ ᱞᱟᱹᱜᱤᱫ ᱵᱟᱝ ᱠᱟᱛᱮ ᱦᱩᱭ ᱠᱚᱜᱼᱟ ᱫᱤᱥᱩᱣᱟᱹᱣᱟᱜ᱾ ᱚᱱᱟ ᱛᱮᱜᱮ ᱱᱚᱝᱠᱟᱱ ᱥᱟᱶᱦᱮᱫ ᱫᱚ ᱡᱟᱭ ᱫᱤᱱᱟᱜ, ᱡᱟᱭ ᱫᱤᱱ ᱦᱟᱹᱵᱤᱡ ᱫᱤᱥᱟᱹ ᱮᱢ ᱜᱟᱱ ᱫᱟᱲᱮ ᱚᱱᱟ ᱨᱮ ᱛᱟᱦᱮᱸ ᱠᱚᱜᱼᱟ᱾ ᱩᱭᱦᱟᱹᱨ ᱨᱮ ᱟᱡᱛᱮ ᱥᱟᱨᱦᱟᱣ ᱦᱩᱭᱩᱜ ᱠᱟᱱ ᱱᱚᱣᱟ ᱨᱮᱭᱟᱜ ᱡᱤᱣᱤ᱾ ᱱᱚᱣᱟ ᱨᱮᱱ ᱚᱱᱚᱞᱤᱭᱟᱹ ᱫᱚ ᱟᱡ ᱢᱤᱫᱴᱟᱝ ᱵᱷᱟᱹᱜᱤ ᱪᱩᱨᱤᱛ ᱮ ᱦᱩᱭ ᱠᱚᱜᱼᱟ᱾ ᱟᱡᱟᱜ ᱛᱟᱲᱟᱢ ᱫᱚ ᱞᱮᱛᱟᱲ ᱵᱷᱤᱛᱤᱨ ᱠᱷᱚᱱ ᱵᱟᱦᱨᱮ ᱛᱮ, ᱧᱩᱛ ᱠᱷᱚᱱ ᱢᱟᱨᱥᱟᱞ ᱛᱮ, ᱮᱴᱟᱜ ᱥᱮᱫ ᱛᱮ ᱢᱮᱱ ᱞᱮᱠᱷᱟᱱ ᱥᱟᱸᱫᱮᱥ ᱪᱟᱞ ᱥᱮᱫ ᱛᱮ᱾ ᱱᱚᱣᱟ ᱫᱚ ᱡᱷᱚᱛᱚ ᱦᱚᱲ ᱥᱮᱫᱟᱜ᱾ ᱡᱟᱦᱟᱸᱭᱟᱜ ᱢᱤᱫᱴᱟᱝ ᱡᱩᱜᱚᱠᱟᱲ ᱡᱟᱭ ᱫᱤᱱᱟᱜ ᱫᱤᱥᱟᱹ ᱛᱟᱦᱮᱸ ᱠᱚᱜᱼᱟ, ᱚᱱᱟ ᱜᱮ ᱠᱞᱟᱥᱤᱠ ᱚᱞ ᱫᱚ᱾ ᱛᱚᱵᱮ ᱚᱠᱛᱚ ᱥᱟᱶ ᱢᱟᱲᱟᱝᱟ ᱢᱮᱱᱮᱫ ᱫᱚ ᱵᱚᱫᱚᱞ ᱟᱠᱟᱱᱟ᱾ ᱢᱟᱲᱟᱝ ᱢᱟ ᱵᱤᱥᱛᱤ ᱴᱤᱠᱥ ᱮᱢᱤᱡ ᱠᱞᱟᱥᱤᱠᱟᱥ ᱠᱚ ᱢᱮᱛᱟ ᱟᱠᱚ ᱠᱟᱱ ᱛᱟᱦᱮᱸ᱾ ᱚᱱᱟ ᱜᱮ ᱴᱤᱠᱥ ᱮᱢᱚᱜᱤᱡ ᱵᱟᱝ ᱠᱟᱛᱮ ᱡᱟᱦᱟᱸᱭ ᱟᱹᱰᱤ ᱞᱟᱥᱟᱲᱦᱮᱫ, ᱟᱹᱰᱤ ᱫᱟᱢᱟᱱ ᱟᱨ ᱤᱱᱟᱹ ᱢᱮᱱ ᱜᱮ ᱡᱟᱭ ᱫᱤᱱ ᱞᱟᱹᱜᱤᱫ ᱵᱷᱟᱹᱜᱤ ᱥᱟᱸᱫᱮᱥ ᱮ ᱮᱢ ᱜᱟᱱ ᱠᱷᱟᱱ ᱦᱩᱭ ᱮᱱᱟ ᱠᱞᱟᱥᱤᱠ ᱥᱟᱶᱦᱮᱫ᱾ ᱡᱤᱭᱚᱱ ᱡᱟᱦᱟᱸ ᱞᱮᱠᱟ ᱟᱹᱨᱩ ᱨᱮᱜᱮ ᱢᱮᱱᱟᱜᱼᱟ, ᱱᱤᱛᱚᱜ ᱢᱟᱨᱮᱱᱟᱜ ᱟᱨ ᱦᱚᱲ ᱵᱟᱭ ᱠᱩᱥᱤ ᱦᱚᱪᱚ ᱫᱟᱲᱮᱭᱟᱠᱚ ᱠᱟᱱ ᱪᱮ ᱥᱤᱠ ᱥᱮᱫ ᱛᱮᱦᱚᱸ ᱚᱱᱟ ᱫᱚ ᱵᱟᱨᱜᱤᱞ ᱠᱟᱱᱟ᱾ ᱯᱷᱚᱨᱟᱥᱤ ᱨᱟᱥᱴᱨᱚ ᱵᱤᱯᱞᱚᱵ ᱛᱟᱭᱚᱢ ᱱᱚᱣᱟ ᱨᱮᱭᱟᱜ ᱜᱩᱨ ᱜᱩᱱ ᱪᱮ ᱥᱟᱹᱨᱤᱭᱟᱹᱛ ᱪᱮᱛᱟᱱ ᱨᱮ ᱦᱤᱫᱤᱡ ᱦᱮᱡ ᱟᱠᱟᱱᱟ᱾ ᱢᱟᱹᱱᱢᱤ ᱫᱤᱥᱟᱹ ᱵᱟᱹᱭ ᱵᱟᱹᱭ ᱛᱮ ᱪᱷᱟᱱᱚᱜ ᱠᱟᱱᱟ᱾ ᱢᱮᱥᱤᱱ ᱫᱤᱥᱟᱹ ᱛᱮ ᱡᱚᱛᱚ ᱠᱚ ᱵᱚᱞᱚᱱ ᱠᱟᱱᱛᱮ ᱠᱞᱟᱥᱤᱠ ᱥᱟᱶᱦᱮᱫ ᱟᱠᱚ ᱵᱟᱭ ᱴᱷᱟᱠᱮᱫ ᱫᱟᱲᱮᱭᱟᱠᱚ ᱠᱟᱱᱟ᱾ ᱠᱞᱟᱥᱤᱠ ᱫᱤᱥᱟᱹ ᱱᱤᱛᱚᱜ ᱦᱩᱭ ᱟᱠᱟᱱᱟ ᱱᱤᱭᱩ ᱠᱞᱟᱥᱤᱠ᱾ ᱜᱟᱞᱚᱪᱤᱭᱟᱹ ᱠᱚ ᱚᱱᱟ ᱨᱮᱭᱟᱜ ᱵᱷᱤᱱᱟᱹ ᱵᱷᱤᱱᱟᱹ ᱵᱚᱦᱟᱣ ᱛᱩᱞᱟᱹᱡᱚᱠᱷᱟ ᱠᱟᱛᱮ ᱛᱤᱱᱟᱹᱜ ᱜᱟᱱ ᱜᱩᱱ ᱠᱚ ᱴᱷᱟᱹᱣᱠᱟᱹ ᱟᱠᱟᱫᱼᱟ, ᱚᱱᱟ ᱠᱚ ᱞᱟᱛᱟᱨ ᱨᱮ ᱮᱢ ᱮᱱᱟ᱾ ᱢᱤᱫ ᱫᱚ ᱥᱮᱨᱣᱟ ᱟᱨ ᱟᱹᱨᱤᱴᱟᱝ ᱢᱟᱹᱱᱟᱜ᱾ ᱠᱞᱟᱥᱤᱠ ᱥᱤᱨᱡᱚᱱᱤᱭᱟᱹ ᱞᱟᱹᱜᱤᱫ ᱟᱡᱟᱜ ᱫᱚ ᱥᱮᱨᱣᱟ ᱜᱮ ᱢᱟᱨᱟᱝ ᱫᱚ, ᱚᱱᱟ ᱫᱚ ᱛᱤᱥ ᱨᱮᱦᱚᱸ ᱟᱡ ᱫᱚ ᱵᱟᱭ ᱥᱟᱦᱟᱭᱟ᱾ ᱥᱟᱶᱛᱟ ᱨᱮᱭᱟᱜ ᱵᱤᱱᱛᱤ ᱵᱟᱠᱷᱮᱲ ᱠᱚᱭ ᱢᱟᱹᱱᱟ, ᱢᱟᱨᱮᱭᱟᱜ ᱫᱚ ᱮᱠᱟᱞ ᱜᱮᱭ ᱥᱟᱵ ᱫᱚᱦᱚ ᱠᱟᱜᱼᱟ᱾ ᱱᱚᱣᱟ ᱥᱤᱠ ᱨᱤᱱ ᱪᱷᱟᱨᱟᱣᱤᱡ ᱞᱟᱹᱜᱤᱫ ᱛᱮ ᱟᱡᱟᱜ ᱫᱚ ᱜᱚᱨᱚᱡᱽ ᱜᱮ ᱵᱟᱭ ᱛᱟᱦᱮᱱᱟ᱾ ᱚᱱᱟᱛᱮ ᱠᱞᱟᱥᱤᱠ ᱥᱤᱵᱤᱞ ᱥᱚᱛ ᱦᱚᱨ ᱟᱨ ᱡᱚᱛᱷᱟᱛᱟᱜ ᱨᱮᱜᱮ ᱟᱡᱟᱜ ᱫᱚ ᱯᱟᱹᱛᱭᱟᱹᱣ᱾ ᱟᱹᱱᱟᱹᱨᱤ ᱟᱨ ᱱᱤᱥᱴᱷᱟ ᱨᱮᱜᱮ ᱟᱡ ᱫᱚ ᱢᱟᱹᱰᱤᱭᱟᱹᱣ ᱮ ᱛᱟᱦᱮᱱᱟ᱾ ᱚᱱᱟ ᱠᱷᱟᱹᱛᱤᱨ ᱜᱮ ᱟᱡ ᱴᱷᱮᱱ ᱫᱚ ᱢᱟᱨᱮᱱᱟᱜ ᱱᱟᱜᱟᱢ ᱟᱹᱰᱤ ᱜᱮ ᱡᱮᱜᱮᱫ ᱨᱮ ᱛᱟᱦᱮᱱᱟ᱾ ᱫᱚᱥᱟᱨ ᱫᱚ ᱦᱩᱱᱟᱹᱨ ᱛᱟᱨᱠᱟ᱾ ᱠᱞᱟᱥᱤᱠ ᱥᱤᱨᱡᱚᱱᱤᱭᱟᱹ ᱴᱷᱮᱱ ᱫᱚ ᱦᱚᱲᱢᱚ ᱠᱷᱚᱱ ᱦᱟᱛᱟᱝ ᱵᱤᱥᱛᱤ ᱫᱟᱢᱟᱱᱟ᱾ ᱥᱚᱲᱚᱢᱟᱜ ᱨᱤᱱ ᱯᱟᱸᱡᱟᱭᱤᱡ ᱞᱮᱠᱟᱛᱮ ᱫᱟᱭᱟ ᱫᱩᱞᱟᱹᱲ ᱫᱚ ᱢᱤᱫ ᱞᱤᱪᱟᱹᱲ ᱵᱷᱟᱵᱽ ᱢᱮᱱᱛᱮ ᱠᱚ ᱢᱮᱛᱟᱜᱼᱟ᱾ ᱫᱟᱭᱟ ᱫᱩᱞᱟᱹᱲ ᱠᱷᱚᱱ ᱥᱟᱶᱦᱮᱫ ᱨᱮᱫᱚ ᱦᱟᱛᱟᱝ ᱨᱮᱭᱟᱜ ᱞᱟᱹᱠᱛᱤ ᱵᱤᱥᱛᱤᱭᱟ᱾ ᱚᱱᱟ ᱟᱠᱚ ᱠᱚ ᱫᱟᱹᱵᱤᱭᱟ᱾ ᱛᱟᱨᱠᱟ, ᱛᱩᱞᱟᱹᱡᱚᱠᱷᱟ ᱟᱨ ᱦᱚᱲ ᱥᱮᱫᱟᱜ ᱩᱭᱦᱟᱹᱨ ᱜᱮ ᱠᱞᱟᱥᱤᱠ ᱨᱮᱭᱟᱜ ᱢᱩᱲ ᱫᱚ᱾ ᱱᱚᱝᱠᱟᱱ ᱠᱚᱫᱚ ᱫᱟᱜ, ᱥᱤᱛᱩᱝ, ᱦᱟᱞᱦᱟᱹᱞᱤ ᱠᱷᱚᱱ ᱥᱮᱨᱣᱟ ᱜᱮ ᱜᱟᱹᱦᱤᱨ ᱛᱮᱠᱚ ᱛᱩᱱᱠᱷᱤᱭᱟ᱾ ᱩᱲ ᱫᱚ ᱵᱟᱝ ᱟᱹᱠᱤᱞ ᱜᱮ ᱥᱟᱶᱦᱮᱫ ᱨᱮᱫᱚ ᱢᱟᱨᱟᱝ ᱜᱩᱱ ᱢᱮᱱᱛᱮ ᱟᱠᱚ ᱠᱚ ᱡᱩᱠᱛᱤᱭᱟ᱾ ᱯᱮ ᱨᱮᱫᱚ ᱨᱤᱛ ᱛᱚᱱᱚᱞ ᱥᱮ ᱨᱤᱛᱤ ᱵᱚᱫᱽᱫᱷᱚᱛᱟ᱾ ᱢᱟᱲᱟᱝ ᱠᱞᱟᱥᱤᱠ ᱥᱤᱨᱡᱚᱱᱤᱡ ᱥᱟᱹᱨᱤᱭᱟᱜ ᱫᱚ ᱵᱟᱠᱚ ᱯᱟᱸᱡᱟᱭᱮᱫ ᱛᱟᱦᱮᱸᱫ᱾ ᱵᱟᱹᱱᱩᱜᱟᱜ ᱜᱟᱵᱟᱱ ᱜᱮ ᱟᱠᱚ ᱫᱚᱠᱚ ᱫᱷᱮᱡᱟ᱾ ᱪᱚᱨᱚᱠ ᱟᱹᱲᱟᱹ, ᱚᱞ ᱟᱹᱪᱟᱹᱰᱤ ᱟᱨ ᱟᱲᱟᱝ ᱛᱟᱦᱮᱸ ᱠᱟᱱᱟ ᱟᱠᱚᱣᱟᱜ ᱢᱚᱦᱰᱟ᱾ ᱨᱤᱛᱤ ᱡᱩᱜᱽ ᱥᱮ ᱨᱤᱛᱤ ᱱᱟᱝ ᱨᱮ ᱟᱭᱢᱟ ᱟᱹᱲᱟᱹ ᱠᱚᱫᱚ ᱵᱷᱟᱹᱜᱤᱭᱟᱜ ᱢᱮᱱᱛᱮ ᱵᱟᱭ ᱦᱟᱛᱟᱣ ᱠᱟᱱ ᱛᱟᱦᱮᱸᱫ᱾ ᱥᱟᱬᱮᱥᱤᱭᱟᱹ ᱦᱚᱨᱟᱛᱮ ᱟᱹᱲᱟᱹ ᱠᱚ ᱵᱮᱱᱟᱣ ᱠᱟᱛᱮ ᱠᱟᱵᱽᱵᱚ ᱫᱚᱠᱚ ᱚᱞ ᱛᱚᱞ ᱞᱮᱫᱼᱟ᱾ ᱚᱱᱟ ᱱᱟᱝ ᱨᱮᱭᱟᱜ ᱠᱟᱵᱽᱵᱚ ᱜᱚᱲᱦᱚᱱ ᱫᱚ ᱱᱟᱣᱟᱱᱟᱜ ᱵᱤᱨᱩᱫᱽ ᱜᱮ ᱛᱟᱦᱮᱸ ᱠᱟᱱᱛᱮ ᱢᱤᱫ ᱞᱮᱠᱟᱱ ᱢᱚᱦᱰᱟ ᱟᱨ ᱯᱟᱹᱨᱥᱤ ᱨᱮᱭᱟᱜ ᱫᱷᱚᱢᱚᱠ ᱥᱟᱶᱦᱮᱫ ᱴᱟᱝ ᱨᱩᱠᱷᱟᱹ ᱟᱨ ᱨᱟᱥᱟ ᱥᱤᱴᱷᱟᱹ ᱜᱚᱫ ᱞᱮᱫ ᱟᱭ᱾ ᱯᱩᱱ ᱨᱮᱫᱚ ᱵᱤᱨ ᱠᱟᱛᱷᱟ᱾ ᱱᱚᱣᱟ ᱚᱠᱛᱚ ᱚᱱᱚᱬᱦᱤᱭᱟᱹ ᱦᱟᱜ ᱥᱚᱛ ᱵᱩᱡᱷᱟᱹᱣ ᱞᱟᱹᱜᱤᱫ ᱦᱤᱨᱳᱭᱤᱠ ᱠᱩᱯᱞᱮᱴ ᱵᱚ ᱢᱮᱛᱟᱜᱟᱜ ᱠᱟᱱ ᱛᱟᱦᱮᱸᱫ᱾ ᱰᱨᱟᱢᱟ, ᱮᱯᱤᱠ ᱟᱨ ᱥᱟᱴᱟᱭᱟᱨ ᱞᱟᱹᱜᱤᱫ ᱛᱮ ᱱᱚᱣᱟ ᱫᱚ ᱟᱹᱰᱤ ᱡᱚᱛᱷᱟᱛ ᱛᱟᱦᱮᱸ ᱠᱟᱱᱟ᱾ ᱭᱟᱞᱚᱨ ᱟᱨ ᱰᱮᱱᱦᱟᱢ ᱛᱟᱹᱠᱤᱱ ᱠᱤᱱ ᱮᱦᱚᱵ ᱞᱮᱫ ᱨᱮᱦᱚᱸ, ᱰᱨᱟᱭᱰᱮᱱ ᱟᱨ ᱯᱳᱯ ᱱᱚᱣᱟ ᱫᱚᱠᱤᱱ ᱟᱹᱨᱩ ᱞᱮᱫᱼᱟ᱾ ᱚᱱᱚᱬᱦᱮ ᱨᱮ ᱨᱟᱦᱟ ᱥᱩᱢᱩᱝ ᱫᱚ ᱵᱟᱝ, ᱠᱷᱮᱞᱚᱸᱰ ᱨᱮ ᱢᱮᱞᱟ ᱪᱷᱟᱸᱫᱽ ᱦᱚᱸ ᱱᱚᱣᱟ ᱫᱚᱭ ᱵᱤᱨᱩᱫᱽ ᱠᱮᱫᱼᱟ᱾ ᱱᱟᱜᱟᱢ ᱨᱮᱱ ᱧᱩᱛᱩᱢᱟᱱ ᱪᱩᱨᱤᱛ ᱵᱟᱝᱠᱷᱟᱱ ᱯᱩᱨᱟᱬ ᱨᱮᱱ ᱧᱩᱛᱩᱢᱟᱱ ᱪᱩᱨᱤᱛ ᱠᱚ ᱥᱟᱢᱴᱟᱣ ᱠᱟᱛᱮ ᱠᱟᱵᱽᱵᱚ, ᱚᱱᱚᱬᱦᱮ, ᱠᱷᱮᱞᱚᱸᱰ ᱠᱚᱨᱮ ᱟᱬᱜᱚ ᱠᱟᱛᱮ ᱟᱠᱚᱣᱟᱜ ᱜᱚᱨᱚᱵᱟᱱᱟᱜ ᱟᱨ ᱵᱟᱝ ᱵᱤᱨ ᱵᱟᱭ ᱠᱟᱛᱷᱟ ᱠᱚ ᱩᱫᱩᱜ ᱨᱮᱭᱟᱜ ᱞᱚᱲᱟ ᱱᱚᱣᱟ ᱥᱟᱶᱦᱮᱫ ᱨᱮ ᱧᱮᱞᱚᱜᱚᱜᱼᱟ᱾ ᱢᱚᱬᱮ ᱨᱮᱫᱚ ᱱᱟᱜᱟᱨ ᱥᱚᱥᱚᱱᱚᱜ᱾ ᱢᱟᱲᱟᱝ ᱫᱚ ᱞᱚᱱᱰᱚᱱ ᱜᱮ ᱛᱟᱦᱮᱸ ᱠᱟᱱᱟ ᱧᱩᱛᱩᱢᱟᱱ ᱚᱱᱚᱬᱦᱤᱭᱟᱹ ᱠᱚᱣᱟᱜ ᱩᱥᱠᱩᱨ ᱴᱷᱟᱶ᱾ ᱪᱮᱫᱟᱜ ᱪᱮ ᱞᱟᱹᱴᱩ ᱞᱟᱹᱴᱩ ᱠᱤᱥᱟᱹᱬ ᱨᱟᱡᱟ ᱢᱚᱦᱟᱨᱟᱡᱟ ᱠᱚ ᱚᱸᱰᱮ ᱠᱚ ᱛᱟᱦᱮᱱ ᱠᱟᱱ ᱠᱷᱟᱹᱛᱤᱨ ᱩᱱ ᱡᱚᱦᱚᱜ ᱨᱤᱱ ᱜᱟᱹᱠᱷᱩᱲᱢᱟᱱ ᱚᱱᱚᱬᱦᱤᱭᱟᱹ ᱟᱨ ᱚᱱᱚᱞᱤᱭᱟᱹ ᱠᱚ ᱚᱸᱰᱮ ᱜᱮ ᱛᱷᱟᱹᱭ ᱜᱟᱹᱫᱤ ᱠᱚ ᱢᱮᱱ ᱞᱮᱫᱼᱟ᱾ ᱚᱱᱟ ᱠᱷᱟᱹᱛᱤᱨ ᱜᱮ ᱢᱤᱫ ᱡᱚᱠᱷᱟ ᱞᱚᱱᱰᱚᱱ ᱨᱮᱫᱚ ᱜᱩᱱᱚᱢᱟᱱ ᱦᱚᱲ ᱠᱚ ᱯᱮᱨᱮᱡ ᱞᱮᱱᱟ᱾ ᱠᱤᱥᱟᱹᱬ ᱦᱚᱲ ᱠᱚ ᱜᱩᱱᱚᱢᱟᱱ ᱦᱚᱲ ᱠᱚ ᱨᱤᱡᱷᱟᱹᱣ ᱠᱚ ᱞᱟᱹᱜᱤᱫ ᱟᱹᱰᱤᱜᱟᱱ ᱠᱚᱯᱷᱤ ᱦᱟᱣᱩᱥ ᱠᱚ ᱵᱮᱨᱮᱫ ᱞᱮᱫ ᱟᱨ ᱚᱸᱰᱮ ᱠᱤᱥᱟᱹᱬ ᱦᱚᱲ ᱠᱚ ᱥᱟᱶ ᱡᱚᱱᱚᱲᱟᱣ, ᱜᱩᱱᱚᱢᱟᱱ ᱦᱚᱲ ᱠᱚ ᱥᱟᱶ ᱡᱚᱱᱚᱲᱟᱣ, ᱠᱟᱹᱣᱰᱤ ᱥᱟᱶ ᱡᱚᱱᱚᱲᱟᱣ ᱟᱨ ᱧᱩᱛᱩᱢ ᱞᱟᱹᱜᱤᱫ ᱟᱹᱠᱤᱞᱟᱱ ᱚᱱᱚᱬᱦᱤᱭᱟᱹ ᱠᱚ ᱢᱤᱫ ᱞᱮᱱᱛᱮ ᱚᱱᱟ ᱱᱟᱜᱟᱨ ᱫᱚ ᱠᱞᱟᱥᱤᱠ ᱥᱟᱶᱦᱮᱫ ᱪᱟᱨᱪᱟ ᱨᱮᱭᱟᱜ ᱴᱷᱟᱶ ᱦᱩᱭ ᱞᱮᱱᱟ᱾ ᱱᱟᱜᱟᱨ ᱨᱤᱱ ᱠᱷᱟᱹᱛᱤᱨ ᱛᱮᱜᱮ ᱟᱹᱛᱩ ᱫᱤᱥᱚᱢ ᱠᱟᱛᱷᱟ ᱫᱚ ᱟᱠᱚᱣᱟᱜ ᱥᱟᱶᱦᱮᱫ ᱨᱮ ᱢᱟᱦᱚᱨ ᱜᱮᱭᱟ᱾ ᱡᱤᱭᱚᱱ ᱨᱮᱭᱟᱜ ᱫᱩᱠ ᱥᱟᱦᱴᱟ ᱵᱟᱝ ᱠᱟᱛᱮ ᱱᱟᱣᱟ ᱟᱸᱥ ᱟᱨ ᱨᱟᱹᱥᱠᱟᱹ ᱜᱮ ᱥᱟᱵ ᱨᱟᱠᱟᱵ ᱞᱮᱱᱟ᱾ ᱛᱩᱨᱩᱭ ᱨᱮᱫᱚ ᱥᱟᱱᱛᱟᱲᱤ ᱠᱞᱟᱥᱤᱠ ᱥᱟᱶᱦᱮᱫ᱾ ᱴᱤ ᱮᱥ ᱤᱞᱤᱭᱚᱴ ᱟᱡᱟᱜ what is classic ᱯᱚᱛᱚᱵ ᱨᱮ ᱢᱮᱱ ᱟᱠᱟᱫᱼᱟ, ᱠᱞᱟᱥᱤᱠ ᱥᱟᱶᱦᱮᱫ ᱩᱱᱨᱮ ᱚᱰᱚᱠᱚᱜᱼᱟ ᱡᱟᱦᱟᱸ ᱛᱤᱱᱨᱮ ᱥᱚᱥᱚᱱᱚᱜ ᱦᱟᱨᱟᱜᱼᱟ, ᱯᱟᱹᱨᱥᱤ ᱟᱨ ᱥᱟᱶᱦᱮᱫ ᱦᱟᱨᱟᱜᱼᱟ ᱟᱨ ᱚᱱᱟ ᱫᱚ ᱢᱤᱫ ᱯᱟᱠᱚᱲ ᱦᱟᱛᱟᱝ ᱦᱚᱲᱟᱜ ᱠᱟᱹᱢᱤ ᱦᱩᱭ ᱠᱚᱜᱼᱟ᱾ ᱚᱱᱟ ᱥᱮᱫ ᱛᱮ ᱧᱮᱞᱮᱫ ᱠᱷᱟᱱ ᱯᱟᱠᱚᱲ ᱦᱟᱛᱟᱝ ᱦᱚᱲᱟᱜ ᱥᱟᱸᱫᱮᱥ ᱯᱟᱥᱱᱟᱣ ᱠᱚ ᱥᱚᱛ ᱥᱮᱨᱣᱟ ᱟᱹᱱᱟᱹᱨᱤᱭᱟᱱᱟᱜ ᱯᱚᱛᱚᱵ᱾ ᱡᱮᱢᱚᱱ ᱡᱟᱦᱟᱱᱟᱜ ᱦᱩᱲᱟᱹ ᱪᱤ ᱵᱟᱹᱲᱤᱡ ᱠᱟᱹᱢᱤ ᱡᱚᱦᱚᱜ ᱢᱟᱹᱱᱢᱤ ᱚᱱᱟ ᱯᱚᱛᱚᱵ ᱠᱚᱨᱮᱱᱟᱜ ᱠᱟᱛᱷᱟ ᱫᱤᱥᱟᱹ ᱠᱟᱛᱮ ᱪᱤᱠᱤᱡ ᱜᱚᱫ ᱟᱭ᱾ ᱥᱚᱛ ᱪᱩᱨᱤᱛ ᱟᱨ ᱡᱤᱭᱚᱱ ᱥᱟᱶᱟᱨ ᱨᱮ ᱚᱱᱟ ᱨᱮᱭᱟᱜ ᱞᱟᱹᱠᱛᱤ ᱢᱤᱫ ᱞᱮᱛᱟᱲᱮ ᱵᱩᱡᱽ ᱧᱟᱢᱟ᱾ ᱚᱱᱟ ᱵᱚᱱ ᱧᱮᱞᱟᱜ ᱠᱷᱟᱱ ᱴᱤ ᱮᱥ ᱤᱞᱤᱭᱚᱴ ᱜᱮ ᱢᱤᱫ ᱡᱮᱠᱷᱟᱭ ᱢᱮᱱ ᱞᱮᱫᱟ, ᱠᱟᱛᱷᱟ ᱩᱭᱦᱟᱹᱨᱟ ᱡᱮ ᱥᱟᱶᱦᱮᱫ ᱨᱮ ᱠᱞᱟᱥᱤᱠ ᱚᱱᱚᱞᱤᱭᱟᱹ ᱵᱟᱹᱱᱩᱜ ᱠᱚᱣᱟ᱾ ᱥᱟᱹᱨᱤ ᱜᱮ ᱮᱴᱟᱜ ᱠᱚᱣᱟᱜ ᱡᱟᱦᱟᱸ ᱯᱚᱛᱚᱵ ᱠᱚ ᱠᱞᱟᱥᱤᱠ ᱛᱷᱟᱨ ᱨᱮ ᱢᱮᱱᱟᱜᱼᱟ, ᱟᱵᱚᱣᱟᱜ ᱫᱚ ᱱᱤᱛ ᱦᱟᱹᱵᱤᱡ ᱚᱱᱠᱟᱱᱟᱜ ᱟᱹᱣᱨᱤ ᱚᱞᱚᱜ ᱜᱮᱭᱟ᱾ ᱮᱱᱦᱚᱸ ᱚᱱᱟ ᱜᱩᱱᱟᱹᱱ ᱯᱚᱛᱚᱵ ᱞᱮᱠᱟᱛᱮ ᱨᱚᱜᱷᱩᱱᱟᱛᱷ ᱢᱩᱨᱢᱩᱣᱟᱜ ᱦᱤᱛᱟᱹᱞ ᱟᱨ ᱥᱟᱹᱫᱷᱩ ᱨᱟᱢᱪᱟᱸᱫᱽ ᱢᱩᱨᱢᱩᱣᱟᱜ ᱞᱤᱴᱟᱹ ᱜᱚᱰᱮᱛ ᱜᱮ ᱯᱟᱞᱮ ᱟᱵᱚᱣᱟᱜ ᱠᱞᱟᱥᱤᱠ ᱫᱚ᱾ ᱵᱤᱫᱩ ᱪᱟᱸᱫᱟᱱ ᱢᱟ ᱵᱚᱸᱜᱟ ᱢᱟᱠᱤᱱ ᱵᱟᱝ ᱠᱟᱱ ᱜᱮᱭᱟ, ᱛᱚᱵᱮ ᱱᱤᱛ ᱡᱟᱦᱟᱸ ᱞᱮᱠᱟ ᱵᱚᱸᱜᱟ ᱢᱟᱱᱟᱣ ᱨᱮ ᱦᱚᱲ ᱠᱚ ᱫᱷᱩᱨᱟᱹᱣ ᱟᱠᱟᱱᱟ, ᱚᱱᱟ ᱛᱩᱞᱩᱡ ᱵᱤᱫᱩ ᱪᱟᱸᱫᱟᱱ ᱦᱚᱸ ᱟᱵᱚ ᱜᱮᱵᱚ ᱠᱞᱟᱥᱤᱠ ᱠᱮᱭᱟ᱾ ᱵᱟᱥᱩᱫᱮᱵ ᱵᱮᱥᱨᱟᱦᱟᱜ ᱵᱤᱰᱨᱟᱹᱣ ᱵᱤᱨ ᱠᱟᱛᱷᱟ ᱠᱟᱱᱛᱮ ᱟᱨ ᱥᱟᱹᱫᱷᱩ ᱨᱟᱢᱪᱟᱸᱫᱽ ᱢᱩᱨᱢᱩᱣᱟᱜ ᱥᱚᱝᱥᱟᱨ ᱯᱷᱮᱫ ᱠᱚᱦᱚᱸ ᱡᱩᱫᱤ ᱵᱟ ᱵᱟᱭ ᱦᱩᱭ ᱜᱮᱭᱟ, ᱮᱱᱦᱚᱸ ᱱᱟᱥᱮ ᱚᱱᱟ ᱢᱚᱦᱰᱟᱜ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮ ᱢᱩᱪᱟᱹᱫᱮᱜᱼᱟ᱾